ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱞᱮ ᱱᱟᱯᱟᱭ ᱨᱮᱯᱮ ᱛᱟᱦᱮᱸ ᱠᱚᱜᱼᱟ᱾ ᱟᱞᱮ ᱦᱚᱸ ᱱᱟᱦᱟᱜ ᱱᱚᱜᱼᱚᱭ ᱱᱚᱝᱠᱟ ᱥᱮᱛᱟᱜ ᱥᱮᱛᱟᱜ ᱱᱟᱦᱟᱜ ᱱᱟᱹᱠᱤᱡ ᱠᱚᱦᱚᱸ ᱵᱟᱝ ᱦᱩᱭ ᱟᱠᱟᱱᱟ, ᱢᱮᱫᱦᱟ ᱠᱚᱜᱮ ᱟᱹᱨᱩᱵ ᱵᱟᱲᱟ, ᱵᱨᱟᱥ ᱵᱟᱲᱟ ᱫᱚ ᱦᱩᱭ ᱟᱠᱟᱱᱟ᱾ ᱛᱚ ᱱᱚᱜᱼᱚᱭ ᱟᱬᱜᱚ ᱠᱮᱜᱼᱟ᱾ ᱛᱤᱱᱟᱹᱜ ᱧᱤᱫᱟᱹ ᱨᱮᱢ ᱵᱮᱨᱮᱫ ᱟᱠᱟᱱᱟ ᱟᱬᱜᱚ ᱠᱮᱫ ᱫᱚ? 5ᱴᱟ᱾ 5ᱴᱟ ᱨᱮ ᱟᱹᱰᱤ ᱧᱤᱫᱟᱹ᱾ ᱟᱨ ᱱᱚᱰᱮ ᱯᱩᱨᱟᱹ ᱨᱳᱥᱳᱭ ᱪᱟᱹᱞᱩ ᱟᱠᱟᱱᱟ ᱛᱮᱦᱮᱧ ᱫᱚ ᱥᱮᱛᱟᱜ ᱠᱷᱚᱱ ᱛᱟᱵᱚ᱾ ᱦᱚᱞᱟ ᱡᱟᱦᱟᱸ ᱞᱤᱧ ᱞᱟᱹᱭᱮᱫ ᱯᱮ ᱛᱟᱦᱮᱱ ᱥᱴᱩᱰᱤᱭᱳ ᱪᱟᱞᱟᱜ ᱠᱟᱛᱷᱟ, ᱛᱚ ᱚᱱᱛᱮ ᱜᱮ ᱱᱟᱦᱟᱜ ᱯᱨᱳᱜᱨᱟᱢ ᱢᱮᱱᱟᱜᱼᱟ ᱪᱟᱞᱟᱜ ᱨᱮᱭᱟᱜ, ᱛᱚ ᱟᱫᱚ ᱫᱟᱠᱟ ᱠᱚ ᱩᱛᱩ ᱠᱚ ᱜᱷᱮᱸᱴ ᱟᱛᱮ ᱞᱤᱧ ᱪᱟᱞᱟᱜᱼᱟ᱾ ᱫᱟᱠᱟ ᱠᱚ ᱩᱛᱩ ᱠᱚ ᱜᱷᱮᱸᱴ ᱟᱛᱮ ᱱᱟᱦᱟᱜ ᱞᱤᱧ ᱪᱟᱞᱟᱜᱼᱟ᱾ ᱥᱟᱺᱜᱤᱧ ᱦᱚᱨ ᱛᱮ᱾ ᱦᱳᱭ, ᱡᱚᱛᱚ ᱦᱚᱲ ᱞᱟᱹᱜᱤᱫ ᱜᱮ ᱱᱟᱦᱟᱜ ᱚᱸᱰᱮ ᱡᱟᱦᱟᱸ ᱛᱤᱱᱟᱹᱜ ᱜᱮ ᱱᱟᱦᱟᱜ ᱟᱞᱮ, ᱢᱟᱱᱮ, ᱛᱮᱦᱮᱧ ᱡᱟᱦᱟᱸ ᱛᱤᱱᱟᱹᱜ ᱠᱟᱹᱢᱤᱭᱟᱞᱮ ᱱᱟᱦᱟᱜ ᱥᱴᱩᱰᱤᱭᱳ ᱨᱮ, ᱩᱱᱠᱩ ᱞᱟᱹᱜᱤᱫ, ᱡᱚᱛᱚ ᱦᱚᱲ ᱞᱟᱹᱜᱤᱫ ᱱᱟᱦᱟᱜ ᱫᱟᱠᱟ ᱠᱚ ᱩᱛᱩ ᱠᱚ ᱨᱮᱰᱤ ᱟᱛᱮ ᱱᱚᱰᱮ ᱠᱷᱚᱱ ᱜᱮ ᱱᱟᱦᱟᱜ ᱞᱤᱧ ᱤᱫᱤ ᱛᱚᱨᱟᱭᱟ᱾ ᱟᱨ ᱪᱮᱫ ᱠᱚ ᱱᱟᱦᱟᱜ ᱞᱤᱧ ᱟᱭᱴᱮᱢᱮᱜᱼᱟ, ᱧᱮᱞ ᱧᱚᱜ ᱯᱮ ᱛᱟᱵᱚ ᱛᱮᱦᱮᱧᱟᱜ ᱥᱯᱮᱥᱟᱞ ᱟᱹᱞᱤᱧ ᱥᱮᱫ ᱠᱷᱚᱱ᱾ ᱛᱚᱨᱟ ᱱᱟᱦᱟᱜ ᱦᱟᱹᱠᱩ ᱫᱚ ᱛᱟᱵᱚ᱾ ᱟᱨ ᱦᱟᱱᱮ ᱫᱚ ᱯᱷᱨᱟᱭ ᱦᱩᱭ ᱟᱠᱟᱱᱟ ᱠᱚ, ᱟᱨ ᱱᱚᱰᱮ ᱫᱚ ᱯᱷᱨᱟᱭ ᱱᱟᱦᱟᱜ ᱪᱟᱹᱞᱩ ᱟᱠᱟᱱᱟ᱾ ᱱᱤᱱᱟᱹᱜ ᱡᱤᱞᱤᱧᱤᱡ ᱵᱟᱪᱮ ᱜᱚ, ᱡᱤᱞᱤᱧᱤᱡ ᱟᱹᱜᱩ ᱞᱮᱫᱮᱭᱟ ᱞᱮ ᱛᱟᱦᱮᱱ ᱦᱚᱞᱟ᱾ ᱟᱨ ᱱᱚᱰᱮ ᱫᱚ ᱱᱟᱦᱟᱜ ᱜᱷᱟᱱᱴᱚ ᱠᱟᱱᱟ᱾ ᱟᱹᱲᱩ ᱟᱨ ᱵᱮᱸᱜᱟᱲ ᱟᱨ ᱯᱚᱴᱚᱢ ᱠᱚᱯᱤ ᱵᱟᱪᱮ᱾ ᱟᱹᱣᱨᱤ ᱦᱩᱭᱩᱜᱼᱟ, ᱱᱚᱣᱟ ᱫᱚ ᱥᱟᱥᱟᱝ ᱠᱚ ᱟᱹᱣᱨᱤ ᱯᱷᱚᱠᱟᱣ ᱦᱩᱭᱩᱜᱼᱟ᱾ ᱮ ᱵᱟᱵᱟ, ᱦᱟᱭ ᱢᱮ ᱵᱟ᱾ ᱱᱚᱛᱮ, ᱦᱮᱸ᱾ ᱵᱟᱹᱵᱩ ᱫᱚ ᱵᱚᱞ ᱮᱱᱮᱡ ᱠᱟᱱᱟᱭ ᱥᱮᱛᱟᱜ ᱥᱮᱛᱟᱜ᱾ ᱟᱹᱰᱤ ᱡᱳᱨ ᱜᱮ ᱢᱳᱵᱟᱭᱤᱞ ᱜᱮ ᱠᱚ᱾ ᱚᱠᱟ ᱛᱮᱯᱮ ᱦᱮᱡ ᱟᱠᱟᱱᱟ ᱞᱟᱹᱭ ᱢᱮ? ᱫᱟᱬᱟᱱ᱾ ᱫᱟᱬᱟᱱ᱾ ᱥᱮᱨᱮᱧ ᱨᱮᱠᱚᱨᱰᱤᱝ ᱦᱚᱪᱚᱭᱮᱫᱼᱟ ᱠᱚ ᱛᱟᱵᱚ ᱯᱟᱨᱟ ᱡᱚᱢ ᱵᱟᱠᱷᱨᱟ᱾ ᱜᱟᱱᱴᱷᱟ ᱠᱚᱲᱟ ᱠᱚ᱾ ᱱᱚᱰᱮ ᱠᱷᱩᱥᱤ ᱚᱰᱤᱭᱳ ᱨᱮ ᱟᱞᱮ ᱦᱚᱸ ᱱᱟᱜ ᱞᱮ ᱥᱮᱴᱮᱨ ᱟᱠᱟᱱᱟ᱾ ᱟᱫᱚ ᱵᱷᱚᱭᱮᱥ ᱠᱚᱫᱚ ᱮᱢ ᱦᱩᱭ ᱟᱠᱟᱫ ᱞᱮ, ᱛᱚ ᱱᱟᱥᱮᱱᱟᱜ ᱵᱟᱦᱨᱮ ᱥᱮᱫ ᱨᱮ ᱛᱤᱸᱜᱩ ᱵᱟᱲᱟ ᱧᱚᱜ ᱦᱩᱭᱩᱜ ᱠᱟᱱᱟ᱾ ᱮᱴᱟᱜ ᱠᱚ ᱠᱚ ᱞᱟᱭᱤᱱ ᱟᱠᱟᱱᱟ ᱛᱟᱵᱚ᱾ ᱴᱷᱟᱱᱰᱟ᱾ ᱵᱟᱹᱵᱩ ᱦᱚᱸ ᱵᱷᱚᱭᱮᱥ ᱮ ᱮᱢ ᱦᱩᱭ ᱠᱮᱜᱼᱟ᱾ ᱛᱮᱦᱮᱧ ᱫᱚ ᱟᱞᱮ ᱥᱮᱫ ᱨᱮᱱ ᱦᱚᱲ ᱜᱮ ᱱᱟᱦᱟᱜ ᱞᱮ ᱯᱮᱨᱮᱡ ᱟᱠᱟᱱᱟ ᱠᱷᱩᱥᱤ ᱚᱰᱤᱭᱳ ᱨᱮᱫᱚ᱾ ᱛᱤᱱᱟᱹᱜ ᱦᱚᱲ ᱠᱚ ᱦᱮᱡ ᱟᱠᱟᱱᱟ? 6-7 ᱡᱚᱱ᱾ ᱵᱷᱚᱭᱮᱥ ᱰᱚᱵ ᱠᱚ ᱪᱟᱵᱟᱭᱮᱱᱟ ᱛᱟᱵᱚᱱ᱾ ᱱᱤᱛᱚᱝ ᱫᱚ ᱱᱟᱦᱟᱜ ᱡᱟᱦᱟᱸ ᱦᱟᱹᱠᱩ ᱩᱛᱩ ᱟᱹᱜᱩ ᱦᱩᱭ ᱟᱠᱟᱱᱟ, ᱚᱱᱟ ᱠᱟᱹᱡ ᱢᱟᱨᱟᱝ ᱟᱭᱳ ᱛᱟᱠᱚ ᱚᱲᱟᱜ ᱥᱮᱫ ᱨᱮ ᱫᱚᱦᱚ ᱧᱚᱜ ᱠᱟᱜ ᱠᱟᱱᱟᱞᱤᱧ᱾ ᱟᱨ ᱱᱚᱰᱮ ᱫᱟᱠᱟ ᱪᱚᱸᱫᱟ ᱞᱤᱧ ᱢᱮᱛᱟ ᱟᱠᱟᱫ ᱠᱚᱣᱟ᱾ ᱟᱨ ᱱᱟᱦᱟᱜ ᱱᱚᱰᱮ ᱢᱟᱨᱟᱝ ᱟᱭᱳ ᱛᱟᱠᱚ ᱚᱲᱟᱜ ᱨᱮᱜᱮ ᱱᱟᱦᱟᱜ ᱡᱚᱢ ᱦᱩᱭᱩᱜᱼᱟ ᱫᱟᱠᱟ ᱫᱚ᱾ ᱟᱨ ᱱᱤᱛᱚᱝ ᱫᱚ ᱟᱹᱰᱤ ᱡᱳᱨ ᱛᱮᱦᱮᱧ ᱫᱚ ᱵᱷᱤᱲ ᱜᱮᱭᱟ ᱱᱟᱦᱟᱜ ᱥᱴᱩᱰᱤᱭᱳ ᱫᱚ, ᱯᱩᱨᱟᱹ ᱞᱟᱭᱤᱱ ᱞᱟᱜᱟᱣ ᱞᱮᱱᱟᱞᱮ᱾ ᱛᱚ ᱟᱞᱮᱭᱟᱜ ᱥᱤᱨᱤᱭᱟᱞ ᱫᱚ ᱱᱟᱦᱟᱜ ᱯᱷᱟᱥᱴ ᱨᱮ ᱛᱟᱦᱮᱸ ᱠᱟᱱᱟ, ᱠᱚᱢᱯᱞᱤᱴ ᱦᱩᱭ ᱟᱠᱟᱱᱟ, ᱠᱷᱟᱹᱞᱤ ᱥᱴᱩᱰᱤᱭᱳ ᱵᱷᱟᱨᱥᱚᱱ ᱢᱮᱱᱟᱜᱼᱟ᱾ ᱟᱨ ᱱᱟᱦᱟᱜ ᱪᱟᱵᱟᱭᱮᱱᱟ᱾ ᱚᱠᱚᱭ ᱠᱚ ᱱᱟᱦᱟᱜ ᱠᱚ ᱦᱮᱡ ᱟᱠᱟᱱᱟ, ᱫᱚᱦᱲᱟ ᱨᱩᱣᱟᱹᱲ ᱟᱛᱮ ᱱᱟᱦᱟᱜ ᱤᱧ ᱫᱮᱠᱷᱟᱣ ᱟᱯᱮᱭᱟ ᱛᱟᱠᱚ᱾ ᱢᱟᱛᱷᱟ ᱨᱮᱞᱤᱧ ᱴᱷᱤᱠᱟᱹᱭᱮᱫ ᱠᱚᱣᱟ, ᱡᱮᱱᱴᱥ ᱨᱮᱥᱮ ᱠᱚᱞᱮᱡᱽ ᱛᱟᱦᱮᱱ᱾ ᱦᱮᱸ᱾ କିଛି କୁହା ହବନି। ᱟᱨ ᱚᱸᱰᱮ ᱵᱞᱚᱜ ᱛᱮ ᱦᱟᱯᱮ᱾ ᱨᱮᱠᱚᱨᱰᱤᱝ ᱠᱚ ᱦᱟᱯᱮ, ᱦᱟᱯᱮ, ᱵᱞᱚᱜ ᱫᱚ᱾ ᱡᱟᱛᱨᱟ᱾ ᱵᱤᱡᱤ ᱨᱮ ᱢᱮᱱᱟᱜ ᱠᱤᱱᱟ ᱵᱷᱚᱨᱚᱛ ᱵᱟᱹᱵᱩ ᱛᱟᱹᱠᱤᱱ, ᱡᱟᱦᱟᱸᱭ ᱠᱮᱢᱮᱨᱟᱢᱮᱱ, ᱦᱟᱱᱛᱮ ᱨᱮ ᱫᱷᱚᱨᱢᱟ ᱵᱟᱥᱠᱮ, ᱩᱱᱤ ᱦᱚᱸ ᱠᱮᱢᱮᱨᱟ ᱮᱱᱰ ᱮᱰᱤᱴᱚᱨ᱾ ᱯᱚᱵᱡᱤ ᱪᱟᱹᱞᱩ ᱟᱨ ᱟᱠᱟᱱᱟ, ᱠᱩᱴᱤ ᱠᱟᱱᱟ ᱠᱚ᱾ ᱱᱚᱜᱼᱚ ᱱᱟ ᱥᱮᱨᱮᱧ ᱠᱚᱫᱚ ᱨᱮᱠᱚᱨᱰᱤᱝ ᱦᱩᱭ ᱪᱟᱵᱟ ᱜᱚᱫ ᱮᱱᱟ᱾ ᱟᱨ ᱱᱤᱛᱚᱜ ᱫᱚ ᱦᱟᱸᱜ ᱵᱤᱴᱤ ᱛᱟᱹᱠᱤᱱᱟᱜ ᱵᱞᱚᱜ ᱠᱟᱱᱟ, ᱟᱹᱠᱤᱱ ᱠᱤᱱ ᱞᱟᱹᱭᱟ᱾ ᱵᱟᱝ, ᱩᱱᱟᱹᱜ ᱜᱮ᱾ ᱟᱨ ᱱᱚᱣᱟ ᱵᱤᱴᱤ ᱛᱟᱹᱠᱤᱱᱟᱜ ᱪᱮᱱᱮᱞ, ᱟᱨ ᱥᱟᱯᱳᱨᱴ ᱠᱤᱱ ᱢᱟ, ᱥᱟᱨᱦᱟᱣ ᱠᱤᱱ ᱢᱟ ᱛᱟᱵᱚᱱ᱾ ᱱᱚᱣᱟ ᱪᱮᱱᱮᱞ ᱥᱟᱞᱟᱜ ᱥᱟᱹᱜᱟᱹᱭ ᱡᱚᱲᱟᱣ ᱛᱟᱦᱮᱱ ᱛᱟᱵᱚᱱ ᱯᱮ᱾ ᱟᱨ ᱡᱟᱦᱟᱱᱟᱜ ᱛᱮᱦᱮᱧ ᱡᱟᱦᱟᱸ ᱥᱮᱨᱮᱧ ᱠᱟᱱᱟ, ᱱᱚᱣᱟ ᱪᱮᱱᱮᱞ ᱨᱮ ᱦᱟᱸᱜ ᱦᱤᱡᱩᱜᱼᱟ᱾ ᱟᱨ ᱵᱷᱚᱨᱚᱛ, ᱠᱤᱪᱷᱩ ᱟᱢ ᱢᱮᱱ ᱧᱚᱜ ᱢᱮ ᱢᱟ᱾ ᱢᱚᱴᱟᱢᱩᱴᱤ ᱪᱮᱦᱨᱟ ᱜᱮ ᱵᱩᱡᱷᱟᱹᱣ ᱠᱟᱱᱟ, ᱪᱟ ᱢᱮᱱ᱾ ᱤᱧ ᱦᱚᱸ ᱡᱮᱛᱮ ᱥᱩᱴᱤᱝ ᱟᱹᱧ, ᱞᱩᱦᱩᱠ ᱩᱛᱟᱹᱨ ᱠᱮᱫ ᱫᱚᱧ, ᱚᱱᱟ ᱦᱤᱥᱟᱹᱵ ᱛᱮᱧ ᱢᱮᱱᱟ ᱪᱮᱦᱨᱟ ᱜᱮ᱾ ᱟᱨ ᱫᱷᱚᱨᱢᱟ ᱵᱟᱹᱵᱩ, ᱠᱤᱪᱷᱩ ᱞᱟᱹᱭ ᱧᱚᱜ ᱵᱤᱱ᱾ ᱟᱹᱞᱤᱧ ᱦᱚᱸ ᱟᱹᱰᱤ ᱱᱟᱯᱟᱭ ᱦᱩᱭ ᱠᱟᱱᱟ᱾ ᱟᱨ ᱤᱧ ᱫᱚ ᱫᱟᱠᱟ ᱟᱨ ᱩᱛᱩ ᱠᱚᱰᱟ ᱥᱤᱵᱤᱞ᱾ ᱥᱟᱹᱨᱤ ᱜᱮ, ᱟᱹᱰᱤ ᱵᱷᱮᱜᱟᱨ᱾ ᱦᱳᱭ, ᱮᱠᱪᱩᱭᱮᱞᱤ ᱵᱤᱴᱤ ᱛᱟᱹᱠᱤᱱ ᱱᱟᱦᱟᱜ ᱠᱤᱱ ᱟᱹᱜᱩ ᱞᱮᱜᱼᱟ ᱦᱟᱹᱠᱩ ᱩᱛᱩ᱾ ᱛᱮᱦᱮᱧᱟᱜ ᱡᱚᱢ ᱫᱚ ᱱᱟᱠᱤ ᱦᱳᱴᱮᱞ ᱨᱮ, ᱱᱚᱣᱟ ᱫᱮᱥᱤ ᱡᱩᱜᱟᱹᱲ ᱛᱮ ᱵᱮᱱᱟᱣ ᱞᱮᱱᱟ᱾ ᱫᱮᱥᱤ ᱡᱩᱜᱟᱹᱲ ᱛᱮ ᱵᱮᱱᱟᱣ ᱞᱮᱱᱟ, ᱦᱳᱴᱮᱞ ᱨᱮ ᱥᱴᱩᱰᱤᱭᱳ ᱨᱮᱜᱮ ᱞᱮ ᱡᱚᱢ ᱠᱮᱜᱼᱟ᱾ ᱦᱳᱭ᱾ ᱟᱹᱰᱤ ᱠᱩᱥᱤ ᱵᱩᱡᱷᱟᱹᱣ ᱮᱱᱟ᱾ ᱦᱳᱭ᱾ ᱴᱷᱤᱠ ᱜᱮᱭᱟ ᱛᱚᱵᱮ, ᱦᱮᱸ? ᱟᱨ ᱡᱚᱦᱟᱨ᱾ ᱵᱟᱝ, ᱵᱟᱭ ᱴᱷᱤᱠᱟ᱾ ᱟᱞᱮ ᱞᱟᱹᱜᱤᱫ ᱫᱚ᱾ ᱞᱮ ᱵᱟᱢ ᱞᱟᱹᱭ ᱢᱩᱪᱟᱹᱫ ᱠᱟᱜ᱾ ᱟᱞᱮ ᱛᱟᱵᱚ ᱥᱴᱩᱰᱤᱭᱳ ᱠᱷᱚᱱ ᱫᱚ ᱥᱴᱩᱰᱤᱭᱳ ᱠᱟᱹᱢᱤ ᱠᱚ ᱡᱚᱛᱚᱣᱟᱜ ᱠᱚᱢᱯᱞᱤᱴ ᱮᱱᱟ ᱟᱨ ᱡᱚᱢ ᱵᱟᱲᱟ ᱠᱚ ᱦᱩᱭᱱᱟ᱾ ᱛᱟᱨᱯᱚᱨᱮ ᱱᱤᱛᱚᱝ ᱫᱚ ᱱᱟᱜ ᱨᱩᱣᱟᱹᱲ ᱠᱟᱱᱟᱞᱮ᱾ ᱱᱤᱛᱚᱜ ᱫᱚ ᱱᱟᱜ ᱱᱚᱣᱟ ᱠᱟᱫᱣᱟᱱᱤ ᱨᱮ ᱢᱮᱱᱟᱜ ᱞᱮᱭᱟ, ᱛᱩᱢᱦᱟᱨᱤ᱾ ᱱᱚᱰᱮ ᱤᱧᱟᱹᱜ ᱦᱟᱭ ᱥᱠᱩᱞ ᱛᱟᱵᱚ, ᱱᱚᱰᱮ ᱤᱧ ᱦᱟᱭ ᱥᱠᱩᱞ ᱤᱧ ᱚᱞᱚᱜ ᱠᱟᱱ ᱛᱟᱦᱮᱸᱫ᱾ ᱱᱚᱣᱟ ᱥᱟᱭᱤᱰ ᱨᱮ ᱢᱮᱱᱟᱜᱼᱟ ᱥᱠᱩᱞ ᱫᱚ, ᱦᱟᱱᱮ ᱯᱟᱹᱪᱨᱤ ᱠᱚᱜᱮ ᱧᱮᱞᱚᱜ ᱠᱟᱱᱟ᱾ ᱪᱚᱞᱚ ᱴᱷᱤᱠ ᱜᱮᱭᱟ, ᱟᱹᱰᱤ ᱴᱟᱭᱟᱨᱰ ᱜᱮ ᱵᱩᱡᱷᱟᱹᱜ ᱠᱟᱱᱟ᱾ ᱥᱤᱫᱷᱟᱹ ᱚᱲᱟᱜ ᱨᱮ ᱪᱟᱞᱟᱣ ᱠᱟᱛᱮ ᱧᱟᱯᱟᱢ ᱠᱟᱱᱟ ᱵᱚ, ᱵᱟᱥᱮ ᱵᱟᱝ? ᱦᱳᱭ, ᱪᱚᱞᱚ ᱛᱚᱵᱮ ᱥᱤᱫᱷᱟᱹ ᱵᱟᱰᱣᱟ ᱠᱚᱪᱟ ᱵᱚ ᱪᱟᱞᱟᱣ ᱞᱮᱱ ᱜᱮ, ᱠᱚᱪᱟ᱾ ᱟᱨ ᱱᱟᱦᱟᱜ ᱵᱚ ᱨᱚᱯᱚᱲᱟ ᱛᱟᱵᱚ᱾